ᱛᱮᱦᱮᱧ ᱟᱵᱚ ᱵᱚᱱ ᱜᱟᱞᱢᱟᱨᱟᱣᱟ ᱫᱟᱸᱥᱟᱭ᱾ ᱟᱨ ᱱᱚᱣᱟ ᱫᱟᱸᱥᱟᱭ ᱪᱮᱫᱟᱜ ᱥᱮ ᱪᱮᱫ ᱤᱭᱟᱹᱛᱮ ᱫᱟᱸᱥᱟᱭ ᱠᱚ ᱮᱱᱮᱡ ᱠᱟᱱᱟ, ᱱᱚᱣᱟ ᱨᱮᱭᱟᱜ ᱦᱩᱰᱤᱧ ᱢᱟᱪᱷᱟᱛᱮ ᱜᱟᱞᱢᱟᱨᱟᱣ ᱵᱚᱱ ᱟᱸᱡᱚᱢᱟ᱾ ᱟᱨ ᱫᱟᱸᱥᱟᱭ ᱤᱫᱤ ᱠᱟᱛᱮᱫ ᱟᱹᱰᱤ ᱟᱭᱢᱟ ᱴᱚᱴᱷᱟ ᱨᱮ ᱵᱟᱝ ᱯᱟᱱᱛᱮᱜ ᱛᱟᱵᱚᱱᱟ᱾ ᱢᱤᱢᱤᱫ ᱡᱟᱭᱜᱟ ᱨᱮ ᱢᱤᱢᱤᱫ ᱞᱮᱠᱟᱱ ᱱᱟᱜᱟᱢ ᱵᱚᱱ ᱟᱸᱡᱚᱢᱟ ᱫᱟᱸᱥᱟᱭ ᱤᱫᱤ ᱠᱟᱛᱮᱫ᱾ ᱪᱮᱫᱟᱜ ᱥᱮ ᱴᱷᱤᱠ ᱞᱮᱠᱟᱛᱮ ᱱᱤᱛ ᱦᱟᱹᱵᱤᱡ ᱵᱟᱝᱵᱚᱱ ᱵᱟᱰᱟᱭ ᱛᱤᱭᱳᱜ ᱠᱟᱫᱟ ᱫᱟᱸᱥᱟᱭ ᱨᱮᱭᱟᱜ᱾ ᱟᱨ ᱴᱷᱤᱠ ᱚᱱᱠᱟ ᱞᱮᱠᱟᱜᱮ ᱛᱮᱦᱮᱧ ᱡᱟᱦᱟᱸ ᱜᱟᱞᱢᱟᱨᱟᱣ ᱥᱟᱯᱲᱟᱣ ᱟᱠᱟᱱ, ᱱᱚᱣᱟ ᱥᱚᱸᱜᱮ ᱦᱚᱸ ᱦᱩᱭ ᱫᱟᱲᱮᱭᱟᱜᱼᱟ ᱟᱭᱢᱟ ᱦᱚᱲᱟᱜ ᱵᱟᱝ ᱡᱩᱨᱤᱜᱼᱟ᱾ ᱮᱱᱛᱮ ᱨᱮᱦᱚᱸ ᱟᱵᱚ ᱡᱟᱦᱟᱸ ᱠᱚ ᱱᱚᱰᱮ ᱠᱷᱚᱱ ᱟᱵᱚ ᱵᱷᱟᱜᱮᱭᱟᱜ ᱵᱚᱱ ᱧᱟᱢ ᱛᱩᱫ ᱫᱟᱲᱮᱭᱟᱜᱼᱟ, ᱚᱱᱟ ᱠᱚᱵᱚᱱ ᱟᱯᱱᱟᱨᱟ ᱟᱨ ᱵᱟᱹᱲᱤᱡᱟᱜ ᱫᱚᱵᱚᱱ ᱥᱟᱦᱟ ᱠᱟᱜᱼᱟ᱾ ᱮᱸᱰᱮᱠᱷᱟᱱ ᱛᱮᱦᱮᱧ ᱟᱵᱚ ᱱᱚᱣᱟ ᱜᱟᱞᱢᱟᱨᱟᱣ ᱟᱠᱷᱲᱟ ᱨᱮ ᱟᱵᱚ ᱵᱚᱱ ᱧᱟᱢ ᱟᱠᱟᱫᱮᱭᱟ ᱢᱟᱱᱚᱛᱟᱱ ᱪᱚᱱᱫᱨᱚ ᱢᱳᱦᱚᱱ ᱢᱩᱨᱢᱩ᱾ ᱱᱩᱭ ᱥᱚᱸᱜᱮ ᱛᱮ ᱛᱮᱦᱮᱧ ᱟᱵᱚ ᱵᱚᱱ ᱜᱟᱞᱢᱟᱨᱟᱣᱟ᱾ ᱡᱚᱦᱟᱨ ᱜᱮ᱾ ᱡᱚᱦᱟᱨ ᱜᱮ᱾ ᱱᱚᱜᱼᱚᱭ ᱡᱮ ᱛᱮᱦᱮᱧ ᱫᱟᱸᱥᱟᱭ ᱵᱚᱸᱜᱟ ᱠᱟᱱᱟ ᱟᱨ ᱛᱮᱦᱮᱧ ᱫᱚ ᱫᱟᱸᱥᱟᱭ ᱜᱩᱨᱩ ᱴᱷᱮᱱ ᱠᱚ ᱪᱟᱞᱟᱜ ᱠᱟᱱᱟ ᱪᱮᱞᱟ ᱠᱚ᱾ ᱵᱤᱥᱮᱥ ᱠᱟᱭᱛᱮ ᱛᱮᱦᱮᱧ ᱱᱚᱣᱟ ᱫᱤᱱ ᱨᱮ ᱦᱮᱡ ᱠᱟᱛᱮ ᱧᱮᱞᱚᱜᱚᱜ ᱠᱟᱱᱟ, ᱫᱟᱸᱥᱟᱭ ᱫᱚ ᱪᱟᱵᱟ ᱞᱮᱠᱟ ᱪᱟᱵᱟᱜ ᱠᱟᱱᱟ᱾ ᱟᱨ ᱫᱟᱸᱥᱟᱭ ᱚᱠᱟ ᱞᱮᱠᱟ ᱵᱚᱱ ᱥᱟᱵ ᱫᱚᱦᱚ ᱫᱟᱲᱮᱭᱟᱜᱼᱟ ᱥᱮ ᱚᱠᱟ ᱞᱮᱠᱟᱛᱮ ᱱᱚᱣᱟ ᱵᱚᱱ ᱞᱟᱦᱟ ᱤᱫᱤ ᱫᱟᱲᱮᱭᱟᱜᱼᱟ, ᱱᱚᱣᱟ ᱤᱫᱤ ᱠᱟᱛᱮ ᱛᱮᱦᱮᱧᱟᱜ ᱟᱵᱚᱣᱟᱜ ᱜᱟᱞᱢᱟᱨᱟᱣ ᱠᱟᱱᱟ᱾ ᱢᱮᱱᱠᱷᱟᱱ ᱯᱟᱹᱦᱤᱞ ᱨᱮᱜᱮ ᱠᱩᱠᱞᱤ ᱛᱟᱦᱮᱱ ᱠᱟᱱᱟ ᱡᱮ ᱫᱟᱸᱥᱟᱭ ᱫᱚ ᱪᱮᱫᱟᱜ ᱟᱨ ᱚᱠᱟ ᱠᱷᱚᱱ ᱥᱤᱨᱡᱟᱹᱣ ᱟᱠᱟᱱᱟ? ᱢᱤᱫ ᱠᱟᱛᱷᱟ ᱛᱮ ᱫᱟᱸᱥᱟᱭ ᱫᱚ ᱪᱮᱫᱟᱜ, ᱱᱚᱣᱟ ᱢᱮᱱᱫᱚ ᱟᱭᱢᱟ ᱠᱟᱛᱷᱟ ᱢᱮᱱᱟᱜᱼᱟ, ᱵᱟᱝ ᱜᱟᱱᱚᱜᱼᱟ ᱟᱨᱠᱤ ᱢᱤᱫ ᱠᱟᱛᱷᱟ ᱛᱮ ᱢᱮᱱᱫᱚ᱾ ᱫᱟᱸᱥᱟᱭ ᱫᱚ ᱦᱩᱭᱩᱜ ᱠᱟᱱᱟ ᱜᱩᱨᱩ ᱟᱨ ᱪᱮᱞᱟ ᱠᱚᱣᱟᱜ᱾ ᱫᱟᱸᱥᱟᱭ ᱫᱚ ᱦᱩᱭᱩᱜ ᱠᱟᱱᱟ ᱜᱩᱨᱩ ᱟᱨ ᱪᱮᱞᱟ ᱠᱚᱣᱟᱜ ᱨᱟᱱ ᱢᱩᱨᱜᱟᱹᱱ ᱪᱮᱪᱮᱫ ᱨᱮᱱᱟᱜ ᱠᱟᱱᱟ᱾ ᱟᱨᱦᱚᱸ ᱫᱟᱸᱥᱟᱭ ᱫᱚ ᱢᱮᱱ ᱫᱟᱲᱮᱭᱟᱜᱼᱟ ᱵᱚᱱ, ᱟᱵᱚ ᱢᱟᱱᱣᱟ ᱠᱚ ᱡᱟᱛᱮ ᱱᱟᱯᱟᱭ ᱛᱮ ᱵᱷᱟᱹᱞᱟᱹᱭ ᱛᱮᱠᱚ ᱛᱟᱦᱮᱱ, ᱨᱳᱜᱽ ᱵᱤᱜᱷᱤᱱ ᱠᱷᱚᱱ ᱵᱟᱧᱪᱟᱣ ᱠᱟᱛᱮᱫ, ᱱᱚᱣᱟ ᱠᱚ ᱟᱵᱚᱨᱮᱱ ᱜᱩᱨᱩ ᱠᱚᱣᱟᱜ ᱠᱟᱛᱷᱟ ᱟᱥᱮᱱ ᱨᱮᱱᱟᱜ ᱠᱟᱱᱟ ᱫᱟᱸᱥᱟᱭ ᱫᱚ᱾ ᱫᱟᱸᱥᱟᱭ ᱫᱚ ᱴᱷᱤᱠ ᱚᱠᱟ ᱡᱟᱭᱜᱟ ᱠᱷᱚᱱ ᱮᱦᱚᱵ ᱟᱠᱟᱱᱟ? ᱢᱮᱱᱫᱚ ᱛᱤᱥ ᱠᱷᱚᱱ ᱮᱦᱚᱵ ᱟᱠᱟᱱᱟ ᱥᱮ ᱪᱤᱠᱟᱹᱭ ᱞᱟᱹᱜᱤᱫ ᱫᱟᱸᱥᱟᱭ ᱠᱚ ᱫᱟᱬᱟᱱ ᱠᱟᱱᱟ? ᱟᱨ ᱱᱚᱣᱟ ᱫᱟᱸᱥᱟᱭ ᱨᱮ, ᱫᱟᱸᱥᱟᱭ ᱚᱠᱛᱮ ᱨᱮ ᱪᱮᱫ ᱪᱮᱫ ᱠᱚ ᱪᱮᱫ ᱮᱫ ᱠᱟᱱᱟ? ᱫᱟᱸᱥᱟᱭ ᱫᱚ ᱮᱦᱚᱵᱚᱜᱼᱟ ᱡᱷᱮᱸᱴ ᱵᱚᱸᱜᱟ ᱨᱩᱦᱱᱤ ᱦᱤᱞᱳᱜ ᱠᱷᱚᱱ᱾ ᱮᱱ ᱦᱤᱞᱳᱜ ᱜᱮ ᱟᱛᱳ ᱨᱮᱱ ᱡᱟᱦᱟᱸᱭ ᱜᱩᱨᱩ ᱵᱟᱵᱟ, ᱩᱱᱤ ᱴᱷᱮᱱ ᱟᱛᱳ ᱨᱮᱱ ᱠᱚᱲᱟ ᱠᱚᱠᱚ ᱪᱟᱞᱟᱜᱼᱟ᱾ ᱱᱚᱣᱟ ᱡᱷᱟᱨᱱᱤ ᱢᱟᱱᱛᱟᱨ, ᱱᱟᱱᱟ ᱦᱩᱱᱟᱹᱨ ᱨᱳᱜᱽ ᱵᱤᱜᱷᱤᱱ ᱦᱟᱹᱥᱩ ᱨᱮᱱᱟᱜ ᱨᱟᱱ ᱪᱮᱪᱮᱫ ᱠᱚᱠᱚ ᱪᱟᱞᱟᱜᱼᱟ᱾ ᱟᱫᱚ ᱩᱱᱤ ᱜᱩᱨᱩ ᱵᱟᱵᱟ ᱠᱚ ᱢᱮᱛᱟᱭᱟ ᱡᱮ, "ᱟᱢ ᱴᱷᱮᱡ ᱞᱮ ᱦᱮᱡ ᱥᱮᱴᱮᱨ ᱟᱠᱟᱱᱟ, ᱡᱮ ᱟᱢ ᱫᱚ ᱱᱚᱣᱟ ᱠᱚᱫᱚ ᱪᱮᱫ ᱟᱞᱮ ᱢᱮ, ᱟᱞᱮ ᱪᱮᱪᱮᱫ ᱥᱟᱱᱟᱭᱮᱫ ᱞᱮᱭᱟ᱾" ᱮᱱ ᱦᱤᱞᱳᱜ ᱠᱷᱚᱱ ᱜᱮ ᱱᱚᱣᱟ ᱟᱠᱷᱲᱟ ᱫᱚ ᱮᱦᱚᱵᱚᱜᱼᱟ᱾ ᱟᱫᱚ ᱱᱩᱠᱩ ᱜᱩᱨᱩ ᱴᱷᱮᱱ ᱡᱟᱦᱟᱸᱭ ᱠᱚᱲᱟ ᱠᱚ ᱪᱟᱞᱟᱣᱮᱱ, ᱟᱫᱚ ᱯᱨᱚᱛᱛᱮᱠᱴᱤ ᱨᱟᱱ ᱨᱮᱦᱮᱫ ᱨᱮᱱᱟᱜ ᱧᱩᱛᱩᱢ ᱠᱚᱭ ᱞᱟᱹᱭ ᱟᱠᱚᱣᱟ᱾ ᱱᱚᱣᱟ ᱫᱟᱨᱮ ᱨᱮᱱᱟᱜ ᱨᱟᱱ ᱫᱚ ᱱᱚᱣᱟ ᱨᱩᱣᱟᱹ ᱨᱮᱭᱟᱜ, ᱱᱚᱣᱟ ᱦᱟᱹᱥᱩ ᱨᱮᱭᱟᱜ, ᱱᱚᱝᱠᱟ ᱠᱟᱛᱮᱭ ᱞᱟᱹᱭ ᱟᱠᱚᱣᱟ᱾ ᱟᱨ ᱱᱚᱣᱟ ᱪᱮᱪᱮᱫ ᱟᱠᱷᱲᱟ ᱫᱚ ᱢᱩᱪᱟᱹᱫᱚᱜᱼᱟ ᱱᱚᱜᱼᱚᱭ ᱫᱟᱸᱥᱟᱭ ᱵᱚᱸᱜᱟ ᱨᱮᱱᱟᱜ ᱠᱩᱱᱟᱹᱢᱤ 5 ᱢᱟᱦᱟ ᱦᱤᱞᱳᱜ, ᱡᱮᱫᱤᱱ ᱵᱮᱞ ᱵᱚᱨᱚᱱ ᱵᱚᱱ ᱢᱮᱛᱟᱜ ᱠᱟᱱ, ᱚᱱᱟ ᱵᱮᱞ ᱵᱚᱨᱚᱱ ᱦᱤᱞᱳᱜ ᱢᱩᱪᱟᱹᱫᱚᱜᱼᱟ᱾ ᱟᱫᱚ ᱡᱮᱫᱤᱱ ᱢᱩᱪᱟᱹᱫᱚᱜ ᱠᱟᱱᱟ ᱵᱮᱞ ᱵᱚᱨᱚᱱ ᱦᱤᱞᱳᱜ, ᱮᱱ ᱦᱤᱞᱳᱜ ᱫᱚ ᱥᱟᱱᱟᱢ ᱪᱮᱞᱟ ᱠᱚ, ᱜᱩᱨᱩ ᱠᱚᱦᱚᱸ ᱥᱮᱛᱟᱜ ᱨᱮ ᱮᱠᱫᱚᱢ ᱨᱮᱭᱟᱲ ᱥᱟᱯᱷᱟ ᱠᱟᱛᱮᱫ, ᱛᱤᱠᱤ ᱥᱚᱵᱚᱫ ᱥᱟᱯᱷᱟ, ᱥᱟᱯᱷᱟ ᱥᱟᱹᱯᱷᱤ ᱞᱩᱜᱽᱲᱤᱡ ᱠᱚᱠᱚ ᱦᱚᱨᱚᱜᱟ᱾ ᱟᱨ ᱩᱱᱠᱩ ᱫᱚ ᱮᱱ ᱦᱤᱞᱳᱜ ᱫᱚ ᱵᱟᱝ, ᱢᱟᱱᱮ ᱞᱟᱦᱟ ᱫᱤᱱ ᱦᱤᱞᱳᱜ ᱠᱷᱚᱱ ᱜᱮ, ᱚᱱᱟ ᱯᱟᱨᱚᱢᱮᱱ ᱧᱤᱫᱟᱹ, ᱚᱱᱟ ᱠᱚᱦᱚᱸ ᱞᱟᱦᱟ ᱫᱤᱱ ᱦᱤᱞᱳᱜ ᱠᱷᱚᱱ ᱜᱮ ᱟᱹᱰᱤ ᱥᱚᱱᱚᱛ ᱠᱟᱛᱮᱫ ᱠᱚ ᱱᱤᱥᱴᱷᱟ ᱠᱟᱛᱮᱫ ᱠᱚ ᱛᱟᱦᱮᱱᱟ ᱟᱨᱠᱤ᱾ ᱡᱮᱦᱮᱛᱩ ᱵᱚᱸᱜᱟ ᱵᱩᱨᱩ ᱨᱮᱱᱟᱜ ᱵᱮᱯᱟᱨ ᱠᱟᱱᱟ, ᱟᱫᱚ ᱩᱱᱠᱩ ᱫᱚ ᱚᱱᱮ ᱚᱛ ᱨᱮᱠᱚ ᱜᱤᱛᱤᱡᱼᱟ᱾ ᱡᱩᱨᱤᱯᱟᱹᱨᱤ ᱦᱚᱲ ᱠᱚ ᱛᱟᱦᱮᱱ ᱠᱷᱟᱱ ᱩᱱᱠᱩ ᱫᱚ ᱡᱩᱫᱟᱹ ᱨᱮᱠᱚ ᱜᱤᱛᱤᱡᱼᱟ, ᱱᱚᱝᱠᱟ ᱠᱟᱛᱮᱫ᱾ ᱟᱫᱚ ᱚᱱᱟ ᱵᱮᱞ ᱵᱚᱨᱚᱱ ᱫᱤᱱ ᱦᱤᱞᱳᱜ ᱫᱚ ᱱᱩᱠᱩ ᱫᱚ ᱟᱠᱚᱣᱟᱜ ᱥᱟᱱᱟᱢᱟᱜ ᱥᱟᱯᱟᱵ ᱠᱚ ᱟᱛᱮᱫ, ᱟᱭᱱᱚᱢ, ᱠᱟᱡᱚᱞ, ᱥᱩᱱᱩᱢ, ᱥᱤᱸᱫᱩᱨ, ᱢᱟᱨᱟᱜ ᱯᱤᱧᱪᱟᱹᱨ, ᱵᱷᱩᱣᱟᱹᱝ, ᱠᱚᱨᱛᱟᱞ, ᱟᱨ ᱚᱱᱟ ᱦᱚᱞᱚᱝ, ᱱᱚᱣᱟ ᱠᱚ ᱯᱩᱡᱟᱹ ᱯᱟᱥᱟ ᱟᱛᱮᱫ, ᱯᱩᱡᱟᱹ ᱯᱟᱥᱟ ᱨᱮᱭᱟᱜ ᱡᱟ ᱡᱤᱱᱤᱥ ᱠᱚ, ᱥᱟᱢᱚᱜᱨᱤ ᱠᱚ ᱫᱚᱨᱠᱟᱨ, ᱱᱚᱣᱟ ᱠᱚ ᱟᱛᱮᱫ ᱪᱟᱞᱟᱜ ᱟᱠᱚ᱾ ᱢᱟᱱᱮ ᱢᱤᱫᱴᱮᱱ ᱩᱯᱚᱡᱩᱠᱛᱚ ᱡᱟᱭᱜᱟ, ᱵᱤᱨ ᱫᱷᱟᱨᱮ ᱥᱮᱫ, ᱚᱱᱛᱮ ᱠᱚ ᱪᱟᱞᱟᱜᱼᱟ᱾ ᱚᱸᱰᱮ ᱪᱟᱞᱟᱣ ᱠᱟᱛᱮᱫ ᱩᱱᱠᱩ ᱫᱚ ᱜᱮᱡ ᱜᱩᱨᱤᱡ ᱥᱟᱯᱷᱟᱭᱟᱠᱚ᱾ ᱥᱟᱯᱷᱟ ᱠᱟᱛᱮᱫ ᱢᱚᱬᱮ ᱜᱚᱴᱟᱝ ᱠᱷᱚᱸᱰ ᱠᱚ ᱵᱮᱱᱟᱣᱟ᱾ ᱚᱱᱟ ᱠᱷᱚᱸᱰ ᱨᱮᱫᱚ ᱟᱫᱚ ᱠᱚ ᱯᱩᱡᱟᱹᱭᱟᱠᱚ᱾ ᱯᱩᱡᱟᱹ ᱠᱟᱛᱮᱫ ᱳᱭ ᱥᱤᱢ, ᱥᱚᱥᱚᱨᱚᱡ ᱱᱚᱝᱠᱟᱱ ᱠᱚᱠᱚ ᱯᱩᱡᱟᱹ ᱠᱚᱣᱟ᱾ ᱟᱨ ᱩᱱᱤ ᱵᱚᱸᱜᱟ ᱥᱟᱨᱮᱡ ᱡᱟᱦᱟᱸᱭ ᱥᱤᱢ, ᱩᱱᱤ ᱫᱚ ᱡᱚᱛᱚ ᱦᱚᱲ ᱚᱸᱰᱮ ᱪᱟᱣᱞᱮ ᱠᱚᱠᱚ ᱤᱫᱤᱭᱟ, ᱥᱩᱲᱟᱹ ᱠᱟᱛᱮᱫ ᱠᱚ ᱡᱚᱢ ᱦᱟᱹᱴᱤᱧᱟ ᱥᱟᱱᱟᱢ ᱠᱚ᱾ ᱱᱚᱣᱟ ᱠᱚ ᱯᱩᱡᱟᱹ ᱯᱟᱥᱟ ᱦᱩᱭ ᱵᱟᱲᱟ ᱠᱟᱛᱮᱫ ᱟᱫᱚ ᱱᱩᱠᱩ ᱫᱚ ᱵᱤᱨ ᱛᱮᱠᱚ ᱵᱚᱞᱚᱱᱟ᱾ ᱚᱱᱮ ᱡᱮ ᱪᱮᱞᱟ ᱠᱚᱭ ᱪᱮᱫ ᱟᱠᱟᱫ ᱠᱚ ᱡᱟᱦᱟᱸ ᱨᱟᱱ ᱨᱮᱦᱮᱫ ᱠᱚ, ᱚᱱᱟ ᱠᱚ ᱯᱟᱸᱡᱟ ᱠᱚ ᱵᱚᱞᱚᱜᱼᱟ᱾ ᱟᱫᱚ ᱟᱹᱰᱤ ᱫᱤᱱ ᱫᱚ ᱟᱵᱚ ᱱᱚᱣᱟ ᱠᱚᱨᱮ ᱜᱚᱴᱟ ᱜᱮ ᱮᱱᱛᱮᱫ ᱟᱹᱰᱤ ᱵᱤᱨ ᱯᱟᱠᱟᱲᱮ ᱛᱟᱦᱮᱸ ᱠᱟᱱᱟ, ᱟᱹᱰᱤ ᱵᱟᱜᱟᱦᱤ ᱜᱮ ᱛᱟᱦᱮᱸ ᱠᱟᱱᱟ ᱜᱚᱴᱟ ᱫᱤᱥᱚᱢ ᱨᱮᱜᱮ᱾ ᱟᱫᱚ ᱠᱩᱞ ᱛᱟᱹᱨᱩᱵ ᱠᱚ ᱛᱟᱦᱮᱱ ᱨᱮᱱᱟᱜ ᱥᱚᱢᱵᱷᱚᱵᱚᱱᱟ ᱛᱟᱦᱮᱸ ᱠᱟᱱᱟ᱾ ᱚᱱᱟᱛᱮ ᱚᱱᱟ ᱠᱩᱞ ᱛᱟᱹᱨᱩᱵ ᱴᱷᱮᱱ ᱡᱟᱛᱮ ᱟᱞᱚ ᱠᱚ ᱟᱠᱨᱚᱢᱚᱱ ᱦᱚᱪᱚᱜ, ᱟᱞᱚ ᱠᱚ ᱡᱚᱢ ᱦᱚᱪᱚᱜ, ᱚᱱᱟ ᱞᱟᱹᱜᱤᱫ ᱛᱮ ᱚᱱᱟ ᱵᱤᱨ ᱵᱚᱞᱚᱜ ᱞᱟᱦᱟᱨᱮ ᱱᱩᱠᱩ ᱫᱚ ᱵᱟᱹᱜᱷᱩᱫ ᱵᱚᱸᱜᱟ ᱠᱚ ᱵᱚᱸᱜᱟᱣᱟᱭ ᱠᱟᱱ ᱛᱟᱦᱮᱱᱟ, ᱵᱤᱨ ᱵᱚᱸᱜᱟ᱾ ᱟᱫᱚ ᱩᱱᱤ ᱵᱚᱸᱜᱟ ᱡᱚᱠᱷᱚᱱ ᱢᱤᱫᱴᱮᱱ ᱪᱮᱞᱟ ᱠᱚ ᱢᱩᱫᱽ ᱨᱮᱜᱮ ᱢᱤᱫ ᱦᱚᱲ ᱵᱟᱹᱜᱷᱩᱫ ᱵᱚᱸᱜᱟ ᱧᱩᱛᱩᱢ ᱛᱮᱭ ᱨᱩᱢᱩᱜᱼᱟ᱾ ᱟᱫᱚ ᱩᱱᱤ ᱢᱤᱫᱴᱮᱱ ᱟᱨᱟᱜ ᱥᱤᱢ ᱠᱚ ᱤᱫᱤ ᱠᱟᱫᱮ, ᱩᱱᱤ ᱫᱚ ᱚᱸᱰᱮ ᱠᱚ ᱟᱹᱛᱤᱧᱮᱭᱟ᱾ ᱟᱹᱛᱤᱧ ᱠᱟᱛᱮᱫ ᱟᱫᱚ ᱠᱚ ᱟᱲᱟᱜ ᱠᱟᱭᱟ᱾ ᱟᱫᱚ ᱠᱚ ᱟᱲᱟᱜ ᱠᱟᱭ ᱠᱷᱟᱱ ᱱᱩᱭ ᱡᱟᱦᱟᱸᱭ ᱵᱟᱹᱜᱷᱩᱫ ᱵᱚᱸᱜᱟ ᱧᱩᱛᱩᱢ ᱛᱮᱭ ᱨᱩᱢ ᱟᱠᱟᱱ, ᱵᱟᱹᱜᱷᱩᱫ ᱵᱚᱸᱜᱟ ᱟᱠᱟᱱᱮ, ᱩᱱᱤ ᱫᱚ ᱩᱱᱤ ᱥᱤᱢᱮ ᱞᱟᱜᱟ ᱥᱟᱵᱮᱭᱟ᱾ ᱞᱟᱜᱟ ᱥᱟᱵ ᱠᱟᱛᱮ ᱮᱠᱫᱚᱢ ᱦᱚᱴᱚᱜ ᱨᱮᱭ ᱜᱮᱨᱮᱭᱟ, ᱜᱮᱨ ᱛᱚᱯᱟᱜ ᱜᱚᱫ ᱠᱟᱛᱟᱭᱟᱭ᱾ ᱱᱚᱣᱟ ᱫᱚ ᱡᱮ ᱜᱮᱨ ᱛᱚᱯᱟᱜ ᱠᱮᱫ ᱛᱟᱭᱟ ᱦᱚᱴᱚᱜ, ᱱᱚᱣᱟ ᱨᱮᱭᱟᱜ ᱟᱭ ᱩᱢᱟᱹᱱ ᱫᱚ ᱦᱩᱭᱩᱜ ᱠᱟᱱᱟ ᱡᱮ ᱚᱱᱮ ᱵᱤᱨ ᱨᱮ ᱡᱮ ᱠᱩᱞ ᱛᱟᱹᱨᱩᱵ ᱱᱚᱝᱠᱟ ᱦᱚᱲ ᱠᱚ ᱟᱠᱨᱚᱢᱚᱱ ᱫᱟᱲᱮᱭᱟᱠᱚ, ᱚᱱᱟ ᱨᱮᱱᱟᱜ ᱠᱟᱹᱢᱤ ᱫᱚ ᱞᱟᱦᱟ ᱛᱮᱜᱮ ᱱᱚᱰᱮ ᱢᱩᱪᱟᱹᱫ ᱮᱱᱟ᱾ ᱟᱫᱚ ᱛᱟᱭᱚᱢ ᱛᱮᱫᱚ ᱱᱩᱠᱩ ᱜᱩᱨᱩ ᱪᱮᱞᱟ ᱠᱚᱫᱚ ᱟᱫᱚ ᱠᱚ ᱚᱱᱟ ᱨᱮᱱᱟᱜ ᱵᱚᱛᱚᱨ ᱫᱚ ᱵᱟᱹᱱᱩᱜ ᱛᱟᱠᱚᱣᱟ, ᱵᱚᱸᱜᱟ ᱫᱚ ᱚᱸᱰᱮ ᱜᱮ ᱢᱟᱱᱛᱟᱣ ᱮᱱᱟ ᱟᱨᱠᱤ᱾ ᱱᱚᱣᱟ ᱤᱠᱷᱟᱹᱡ ᱛᱮᱜᱮ ᱱᱚᱝᱠᱟᱱ ᱵᱟᱹᱜᱩᱫ ᱵᱚᱸᱜᱟ ᱫᱚ ᱚᱸᱰᱮ ᱠᱚ ᱵᱚᱸᱜᱟᱣᱟᱭᱟ᱾ ᱟᱫᱚ ᱵᱤᱨ ᱠᱚ ᱵᱚᱞᱚᱭᱮᱱᱟ ᱪᱮᱞᱟ ᱠᱚ ᱜᱩᱨᱩ ᱠᱚ᱾ ᱵᱤᱨ ᱨᱮ ᱵᱚᱞᱚ ᱠᱟᱛᱮ ᱱᱩᱭ ᱜᱩᱨᱩ ᱫᱚ ᱱᱚᱰᱮ ᱵᱤᱨ ᱵᱚᱞᱚᱜ ᱞᱟᱦᱟ ᱨᱮᱜᱮ ᱦᱚᱞᱚᱝ ᱮ ᱞᱮᱣᱦᱟ ᱠᱟᱜᱼᱟ ᱢᱤᱫᱴᱮᱱ ᱯᱷᱩᱲᱩᱜ ᱨᱮ, ᱟᱨᱮ ᱟᱹᱭᱩᱨ ᱠᱚᱣᱟ᱾ ᱟᱫᱚ ᱡᱟᱦᱟᱸ ᱨᱮ ᱚᱱᱠᱟᱱ ᱨᱟᱱ ᱨᱮᱦᱮᱫ ᱮ ᱧᱟᱢᱟ, ᱚᱱᱟ ᱫᱟᱨᱮ ᱫᱚᱭ, ᱚᱱᱟ ᱦᱚᱞᱚᱝ ᱫᱟᱜ ᱮ ᱪᱷᱤᱴᱠᱟᱹᱣᱟᱜᱼᱟ ᱟᱨ ᱱᱩᱠᱩ ᱪᱮᱞᱟ ᱠᱚᱲᱟ ᱫᱚ ᱚᱱᱟ ᱠᱚ ᱞᱟᱭᱟᱠᱚ᱾ ᱡᱟᱦᱟᱸᱴᱟᱜ ᱡᱮᱨᱚᱠᱚᱢ ᱫᱚᱨᱠᱟᱨ, ᱚᱠᱟᱴᱟᱜ ᱫᱚ ᱨᱮᱦᱮᱫ ᱫᱚᱨᱠᱟᱨ, ᱚᱠᱟᱴᱟᱜ ᱫᱚ ᱥᱟᱠᱟᱢ ᱫᱚᱨᱠᱟᱨ, ᱚᱠᱟᱴᱟᱜ ᱫᱚ ᱡᱚ ᱫᱚᱨᱠᱟᱨ, ᱚᱠᱟᱴᱟᱜ ᱫᱚ ᱵᱟᱦᱟ ᱫᱚᱨᱠᱟᱨ, ᱚᱠᱟᱴᱟᱜ ᱫᱚ ᱪᱷᱟᱞ ᱫᱚᱨᱠᱟᱨ, ᱱᱚᱝᱠᱟ ᱡᱟᱦᱟᱸᱴᱟᱜ ᱫᱚᱨᱠᱟᱨᱟ ᱚᱱᱟ ᱠᱚᱠᱚ ᱥᱚᱝᱜᱨᱚᱦᱚᱭᱟ᱾ ᱟᱫᱚ ᱚᱱᱠᱟᱱ ᱠᱟᱛᱮ ᱡᱟ ᱫᱤᱱ ᱠᱚ ᱫᱟᱬᱟ ᱠᱮᱫᱟ ᱵᱤᱨ ᱨᱮ, ᱨᱟᱱ ᱨᱮᱦᱮᱫ ᱠᱚᱠᱚ ᱥᱚᱝᱜᱨᱚᱦᱚ ᱠᱮᱫᱟ᱾ ᱟᱫᱚ ᱚᱸᱰᱮ ᱠᱷᱚᱱ ᱫᱚ ᱱᱩᱠᱩ ᱫᱚ ᱱᱩᱠᱩ ᱜᱩᱨᱩᱣᱟᱜ ᱚᱲᱟᱜ ᱛᱮᱠᱚ ᱨᱩᱣᱟᱹᱲᱟ᱾ ᱜᱩᱨᱩ ᱚᱲᱟᱜ ᱨᱩᱣᱟᱹᱲ ᱠᱟᱛᱮ ᱟᱫᱚ ᱱᱩᱠᱩ ᱫᱚ ᱚᱱᱮ ᱡᱮ ᱥᱟᱯᱟᱵ ᱠᱚᱠᱚ ᱤᱫᱤ ᱞᱮᱫ, ᱦᱮᱸ, ᱱᱚᱰᱮ ᱚᱱᱟ ᱡᱚᱠᱷᱚᱱ ᱵᱤᱨ ᱫᱷᱟᱨᱮ ᱨᱮᱠᱚ ᱯᱩᱡᱟᱹ ᱯᱟᱥᱟᱭᱮᱫᱟ, ᱟᱫᱚ ᱱᱚᱣᱟ ᱵᱷᱩᱣᱟᱹᱝ, ᱠᱚᱨᱛᱟᱞ ᱤᱛᱛᱟᱫᱤ, ᱢᱟᱨᱟᱜ ᱯᱤᱧᱪᱟᱹᱨ, ᱥᱟᱱᱟᱢᱟᱜ ᱨᱮᱜᱮ ᱥᱩᱱᱩᱢ ᱥᱤᱸᱫᱩᱨ ᱫᱚ ᱚᱸᱰᱮ ᱫᱚ ᱜᱩᱨᱩ ᱫᱚᱭ ᱡᱚᱫ ᱟᱛᱟ ᱠᱚᱣᱟ, ᱥᱟᱱᱟᱢᱟᱜ ᱥᱟᱯᱟᱵ ᱨᱮᱜᱮ᱾ ᱟᱫᱚ ᱜᱩᱨᱩ ᱚᱲᱟᱜ ᱨᱮ ᱨᱩᱣᱟᱹᱲ ᱠᱟᱛᱮ ᱱᱩᱠᱩ ᱫᱚ ᱟᱠᱚᱣᱟᱜ ᱡᱟᱦᱟᱸ ᱥᱟᱯᱟᱵ ᱠᱚ ᱡᱚᱛᱚ ᱠᱚ ᱦᱚᱨᱚᱜᱟ ᱟᱨ ᱵᱟᱨ ᱯᱮ ᱟᱠᱷᱲᱟ ᱚᱱᱟ ᱜᱩᱨᱩᱣᱟᱜ ᱨᱟᱪᱟ ᱨᱮᱠᱚ ᱮᱱᱮᱡᱟ᱾ ᱱᱩᱠᱩ ᱡᱚᱠᱷᱚᱱ ᱠᱚ ᱮᱱᱮᱡ ᱠᱟᱱᱟ, ᱤᱱᱟᱹ ᱚᱠᱛᱚ ᱨᱮᱜᱮ ᱡᱟᱦᱟᱸ ᱨᱮᱦᱮᱫ ᱨᱟᱱ ᱠᱚᱠᱚ ᱟᱹᱜᱩ ᱟᱠᱟᱫ, ᱚᱱᱟ ᱫᱚ ᱠᱤᱪᱷᱩ ᱪᱮᱞᱟ ᱠᱚᱲᱟ ᱠᱚᱠᱚ ᱨᱟᱱ ᱠᱚᱫᱚ ᱠᱚ ᱨᱤᱫ ᱜᱩᱸᱰᱟᱹᱭᱟ᱾ ᱨᱤᱫ ᱜᱩᱸᱰᱟᱹ ᱠᱟᱛᱮ ᱟᱫᱚ ᱯᱷᱩᱲᱩᱜ ᱨᱮᱠᱚ ᱫᱚᱦᱚ ᱠᱟᱜᱼᱟ, ᱵᱚᱸᱜᱟ ᱯᱷᱩᱲᱩᱜ ᱨᱮ᱾ ᱚᱸᱰᱮ ᱚᱱᱟ ᱠᱚ ᱠᱟᱹᱢᱤ ᱥᱟᱹᱛ ᱵᱟᱲᱟ ᱠᱟᱛᱮ, ᱜᱩᱨᱩ ᱴᱷᱮᱱ ᱠᱟᱹᱢᱤ ᱥᱟᱹᱛ ᱵᱟᱲᱟ ᱠᱟᱛᱮ, ᱟᱫᱚ ᱢᱟᱹᱡᱷᱤ ᱚᱲᱟᱜ ᱠᱚ ᱵᱚᱞᱚᱱᱟ᱾ ᱛᱮᱦᱮᱧ ᱫᱚ ᱵᱮᱞ ᱵᱚᱨᱚᱱ, ᱜᱟᱯᱟ ᱠᱷᱚᱱ ᱫᱚ ᱦᱟᱸᱜ ᱫᱟᱸᱥᱟᱭ ᱫᱟᱬᱟᱱ ᱠᱚ ᱚᱰᱚᱠᱚᱜᱼᱟ᱾ ᱟᱫᱚ ᱢᱟᱹᱡᱷᱤ ᱚᱲᱟᱜ ᱨᱮ ᱵᱚᱞᱚ ᱠᱟᱛᱮ ᱚᱸᱰᱮ ᱦᱚᱸᱠᱚ ᱮᱱᱮᱡᱟ, ᱫᱟᱸᱥᱟᱭ ᱠᱚ ᱮᱱᱮᱡ ᱟᱹᱪᱩᱨᱟ᱾ ᱟᱨ ᱚᱱᱟ ᱢᱟᱹᱡᱷᱤ ᱚᱲᱟᱜ ᱵᱚᱞᱚᱜ ᱞᱟᱦᱟᱨᱮ ᱱᱩᱭ ᱜᱩᱨᱩ ᱫᱚ ᱡᱟᱦᱟᱸᱭ ᱚᱱᱮ ᱨᱟᱱ ᱠᱚ ᱨᱮᱦᱮᱫ ᱮ ᱨᱤᱫ ᱟᱠᱟᱫ, ᱦᱚᱞᱚᱝ ᱨᱮ ᱞᱮᱣᱦᱟ ᱢᱮᱥᱟᱣ ᱟᱠᱟᱫ, ᱚᱱᱟ ᱫᱚ ᱢᱟᱹᱡᱷᱤ ᱚᱲᱟᱜ ᱫᱩᱣᱟᱹᱨ ᱨᱮᱭ ᱪᱷᱤᱴᱠᱟᱹᱣᱟᱜᱼᱟ ᱵᱚᱞᱚᱜ ᱞᱟᱦᱟᱨᱮ᱾ ᱟᱨ ᱵᱚᱞᱚ ᱠᱟᱛᱮᱫ ᱡᱟᱦᱟᱸ ᱨᱮ ᱧᱩᱭ ᱫᱟᱜ, ᱠᱟᱸᱰᱟ ᱨᱮᱠᱚ ᱫᱚᱦᱚ ᱟᱠᱟᱫ ᱧᱩᱭ ᱫᱟᱜ, ᱚᱱᱟ ᱧᱩᱭ ᱫᱟᱜ ᱨᱮ ᱦᱚᱸ, ᱧᱩᱭ ᱫᱟᱜ ᱢᱟᱱᱮ ᱚᱱᱟ ᱠᱟᱸᱰᱟ ᱨᱮᱭ ᱪᱷᱤᱴᱠᱟᱹᱣᱟᱜᱼᱟ᱾ ᱡᱩᱫᱤ ᱡᱟᱦᱟᱸ ᱞᱮᱠᱟ ᱡᱩᱫᱤ ᱡᱤᱵᱟᱱᱩ ᱠᱚ ᱛᱟᱦᱮᱱ ᱠᱷᱟᱱ, ᱚᱱᱟ ᱠᱚ ᱱᱚᱥᱴᱚᱜᱼᱟ᱾ ᱵᱚᱸᱜᱟ ᱫᱟᱲᱮ ᱛᱮ, ᱵᱚᱸᱜᱟ ᱨᱟᱱ ᱠᱟᱱᱟ ᱡᱮᱦᱮᱛᱩ, ᱵᱚᱸᱜᱟ ᱫᱟᱲᱮ ᱛᱮ ᱱᱚᱥᱴᱚᱜᱼᱟ᱾ ᱠᱳᱱᱳ ᱨᱚᱠᱚᱢ ᱟᱵᱚ ᱦᱚᱲᱢᱚ ᱨᱮ ᱧᱩ ᱞᱮᱠᱷᱟᱱ ᱠᱳᱱᱳ ᱨᱚᱠᱚᱢ ᱯᱨᱚᱵᱷᱟᱵᱽ ᱵᱟᱝ ᱯᱟᱲᱟᱜᱼᱟ᱾ ᱚᱱᱟᱛᱮ ᱟᱫᱚ ᱚᱸᱰᱮ ᱠᱚ ᱮᱱᱮᱡ, ᱢᱚᱬᱮ ᱟᱠᱷᱲᱟ ᱜᱟᱱ ᱠᱚ, ᱯᱮ ᱟᱠᱷᱲᱟ, ᱢᱚᱬᱮ ᱟᱠᱷᱲᱟ ᱠᱚ ᱮᱱᱮᱡᱟ᱾ ᱮᱱᱮᱡ ᱠᱟᱛᱮ ᱢᱟᱹᱡᱷᱤ ᱦᱚᱸ ᱱᱚᱝᱠᱟ ᱠᱚ ᱚᱱᱩᱢᱚᱛᱤ ᱠᱚ ᱦᱟᱛᱟᱣᱟ ᱡᱮ ᱟᱞᱮ ᱜᱟᱯᱟ ᱠᱷᱚᱱ ᱫᱚ ᱫᱤᱥᱚᱢ ᱫᱟᱬᱟᱱ ᱞᱮ ᱚᱰᱚᱠᱚᱜ ᱠᱟᱱᱟ ᱱᱩᱭ ᱜᱩᱨᱩ ᱟᱛᱮ᱾ ᱢᱮᱱᱠᱷᱟᱱ ᱱᱚᱜᱼᱚᱭ ᱡᱮ ᱫᱟᱸᱥᱟᱭ, ᱢᱟᱱᱮ ᱫᱟᱸᱥᱟᱭ ᱵᱚᱸᱜᱟ ᱵᱚᱞᱚ ᱞᱮᱱᱠᱷᱟᱱ ᱜᱮ ᱜᱩᱨᱩ ᱪᱮᱞᱟ ᱢᱟᱠᱚ ᱫᱩᱲᱩᱵ ᱧᱟᱯᱟᱢ ᱠᱟᱱᱟ, ᱟᱨ ᱨᱟᱱ ᱢᱩᱨᱜᱟᱹᱱ, ᱵᱟᱠᱷᱮᱬ ᱢᱟᱱᱛᱟᱨ ᱱᱚᱣᱟ ᱠᱚ ᱢᱟᱠᱚ ᱪᱮᱫ ᱮᱫ ᱠᱟᱱᱟ᱾ ᱤᱱᱟᱹ ᱛᱟᱭᱱᱚᱢ ᱱᱚᱜᱼᱚᱭ ᱮᱠᱫᱚᱢ ᱯᱩᱨᱟᱹ ᱵᱤᱨ ᱛᱮ ᱪᱟᱞᱟᱣ ᱠᱟᱛᱮᱫ ᱚᱱᱟ ᱨᱮᱭᱟᱜ ᱠᱚ ᱧᱮᱞ, ᱚᱱᱟ ᱡᱟᱦᱟᱸ ᱠᱚ ᱨᱟᱱ ᱨᱮᱦᱮᱫ, ᱚᱱᱟ ᱠᱚ ᱪᱤᱭᱟᱹᱭᱮᱫ ᱠᱟᱱᱟ ᱥᱮᱠᱚ ᱧᱮᱞ ᱪᱮᱫ ᱮᱫ ᱠᱟᱱᱟ, ᱧᱮᱞ ᱴᱷᱤᱠᱮᱫ ᱠᱟᱱᱟ ᱠᱚ᱾ ᱢᱮᱱᱠᱷᱟᱱ ᱫᱟᱸᱥᱟᱭ ᱨᱮᱭᱟᱜ ᱮᱛᱚᱦᱚᱵ ᱫᱚ ᱚᱠᱟ ᱞᱮᱠᱟᱨᱮ ᱦᱩᱭ ᱟᱠᱟᱱᱟ? ᱫᱟᱸᱥᱟᱭ ᱨᱮᱱᱟᱜ ᱮᱛᱚᱦᱚᱵ ᱠᱟᱛᱷᱟ ᱡᱩᱫᱤ ᱵᱚᱱ ᱢᱮᱱᱟ, ᱛᱟᱦᱚᱞᱮ ᱠᱷᱟᱱ ᱟᱵᱚ ᱫᱚ ᱟᱹᱰᱤ ᱛᱟᱭᱚᱢ ᱥᱮᱫ ᱨᱩᱣᱟᱹᱲᱚᱜ ᱦᱩᱭᱩᱜ ᱛᱟᱵᱚᱱᱟ᱾ ᱪᱮᱫ ᱞᱮᱠᱟ ᱡᱮ ᱟᱵᱚ ᱫᱚ ᱩᱱᱤ ᱴᱷᱟᱹᱠᱩᱨ ᱡᱤᱣᱤ ᱴᱷᱟᱹᱠᱨᱟᱹᱱ ᱩᱱᱠᱤᱱᱟᱜ ᱦᱚᱲᱢᱚ ᱨᱮᱱᱟᱜ ᱚᱝᱥᱚ ᱜᱮ ᱟᱵᱚ ᱫᱚ᱾ ᱵᱟᱰᱟᱭᱟᱵᱚᱱ ᱟᱵᱚ ᱱᱚᱣᱟ ᱡᱚᱢᱥᱤᱢ ᱵᱤᱱᱛᱤ ᱨᱮ ᱥᱮ ᱟᱸᱡᱚᱢ ᱟᱠᱟᱫᱟᱵᱚᱱ, ᱴᱷᱟᱹᱠᱩᱨ ᱴᱷᱟᱹᱠᱨᱟᱹᱱᱟᱜ ᱚᱱᱮ ᱡᱮ ᱡᱚᱞᱚᱠᱠᱟᱨ ᱯᱩᱨᱤ ᱨᱮ ᱴᱷᱟᱹᱠᱩᱨ ᱴᱷᱟᱹᱠᱨᱟᱹᱱ ᱛᱚᱲᱮ ᱥᱩᱛᱟᱹᱢ ᱛᱮ ᱟᱬᱜᱚᱱ ᱠᱟᱱ ᱛᱟᱦᱮᱱᱟᱠᱤᱱ ᱫᱷᱟᱹᱨᱛᱤ ᱯᱩᱨᱤ ᱨᱮ ᱰᱟᱹᱵᱽᱨᱟᱹ᱾ ᱩᱱ ᱡᱚᱠᱷᱚᱱ ᱴᱷᱟᱹᱠᱩᱨ ᱟᱭᱟᱜ ᱚᱱᱟ ᱦᱟᱸᱥᱦᱟᱸᱥᱞᱤ ᱡᱟᱝ ᱨᱮᱱᱟᱜ ᱢᱟᱹᱭᱞᱟᱹ ᱛᱮ ᱵᱟᱨᱭᱟ ᱪᱮᱬᱮᱭ ᱵᱮᱱᱟᱣ ᱞᱮᱫ ᱠᱤᱱᱟᱹ᱾ ᱪᱮᱬᱮ ᱠᱷᱚᱱ ᱯᱤᱞᱪᱩ ᱦᱟᱲᱟᱢ ᱯᱤᱞᱪᱩ ᱵᱩᱲᱦᱤ, ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱟᱭᱢᱟ ᱯᱚᱯᱚᱝᱜᱚᱲᱟ ᱛᱟᱭᱚᱢ ᱛᱮ ᱟᱫᱚ ᱱᱩᱠᱩ ᱡᱟᱦᱟᱸᱭ ᱟᱵᱚ ᱫᱷᱟᱹᱨᱛᱤ ᱨᱮ ᱢᱟᱱᱣᱟᱭ ᱛᱮᱭᱟᱨ ᱞᱮᱫ ᱵᱚᱱ, ᱱᱩᱠᱩ ᱫᱚ ᱱᱩᱭ ᱞᱤᱴᱟᱹ ᱜᱚᱰᱮᱛᱟᱜ ᱟᱹᱭᱩᱨ ᱥᱩᱛᱩᱜ ᱛᱮᱵᱚᱱ ᱛᱟᱦᱮᱱ ᱠᱟᱱ ᱛᱟᱦᱮᱱᱟ, ᱞᱤᱴᱟᱹ ᱜᱚᱰᱮᱛ ᱡᱟᱦᱮᱨ ᱮᱨᱟᱣᱟᱜ᱾ ᱛᱚ ᱢᱤᱫ ᱥᱚᱢᱚᱭ ᱫᱚ ᱮᱛᱚ ᱵᱟᱹᱲ ᱵᱚᱱ ᱵᱟᱹᱲ ᱮᱱᱟ ᱢᱟᱹᱱᱢᱤ, ᱟᱫᱚ ᱱᱩᱭ ᱴᱷᱟᱹᱠᱩᱨ ᱴᱷᱟᱹᱠᱨᱟᱹᱱᱟᱜ ᱠᱟᱛᱷᱟ ᱫᱚᱠᱚ ᱦᱤᱲᱤᱧ ᱠᱮᱫᱟ, ᱟᱠᱚ ᱱᱤᱡᱮᱨ ᱢᱚᱛᱚ ᱞᱮᱠᱟ ᱠᱚ ᱪᱟᱞᱟᱜ ᱠᱟᱱᱟ᱾ ᱡᱮᱨᱚᱠᱚᱢ ᱢᱮᱱ ᱜᱟᱱᱚᱜᱼᱟ ᱡᱮ ᱱᱩᱠᱩ ᱯᱚᱥᱩ ᱞᱮᱠᱟ ᱠᱚ ᱡᱤᱵᱚᱱ ᱡᱟᱯᱚᱱ ᱮᱫᱟ ᱟᱨᱠᱤ᱾ ᱟᱫᱚ ᱚᱱᱟ ᱧᱮᱞ ᱠᱟᱛᱮ ᱱᱩᱭ ᱴᱷᱟᱹᱠᱩᱨ ᱫᱚᱭ ᱨᱟᱸᱜᱟᱣ ᱮᱱᱟ᱾ ᱨᱟᱸᱜᱟᱣ ᱮᱱᱛᱮ ᱟᱫᱚᱭ ᱢᱮᱱᱫᱟ, "ᱱᱩᱠᱩ ᱫᱚ ᱤᱧ ᱫᱚ ᱟᱫᱚ ᱵᱟᱹᱧ ᱫᱚᱦᱚ ᱠᱚᱣᱟ, ᱱᱚᱣᱟ ᱤᱧ ᱜᱮ ᱱᱩᱠᱩᱧ ᱛᱮᱭᱟᱨ ᱟᱠᱟᱫ ᱠᱚᱣᱟ ᱟᱨ ᱤᱧᱟᱹᱜ ᱠᱟᱛᱷᱟ, ᱤᱧᱟᱹᱜ ᱵᱟᱛᱞᱟᱣ ᱠᱟᱛᱷᱟ ᱵᱟᱠᱚ ᱟᱸᱡᱚᱢ ᱮᱫᱟ, ᱱᱩᱠᱩ ᱫᱚᱧ ᱪᱟᱵᱟ ᱠᱚᱣᱟ, ᱵᱟᱹᱧ ᱫᱚᱦᱚ ᱠᱚᱣᱟ᱾" ᱟᱫᱚ ᱩᱱᱤ ᱫᱚ ᱴᱷᱟᱹᱠᱩᱨ ᱫᱚ ᱥᱮᱸᱜᱮᱞ ᱫᱟᱜ ᱮ ᱡᱟᱹᱲᱤ ᱠᱮᱫᱟ᱾ 12 ᱥᱤᱧ 12 ᱧᱤᱫᱟᱹ ᱥᱮᱸᱜᱮᱞ ᱫᱟᱜ ᱡᱟᱹᱲᱤᱭᱮᱱᱟ, ᱡᱟᱹᱲᱤᱭᱮᱫᱟᱭ᱾ ᱟᱫᱚ ᱚᱱᱟ ᱥᱮᱸᱜᱮᱞ ᱫᱟᱜ ᱛᱮ ᱢᱟᱹᱱᱢᱤ ᱫᱚ ᱮᱠᱫᱚᱢ ᱠᱚ ᱡᱟᱞᱮ ᱛᱷᱟᱞᱮ ᱪᱟᱵᱟᱭᱮᱱᱟ ᱠᱚ᱾ ᱚᱱᱟ ᱧᱮᱞᱛᱮ ᱟᱫᱚ ᱴᱷᱟᱹᱠᱨᱟᱹᱱ ᱛᱚ ᱮᱸᱜᱟᱛ, ᱩᱱᱤ ᱫᱚ ᱟᱡ ᱨᱮᱱ ᱜᱤᱫᱽᱨᱟᱹᱭ ᱧᱮᱞᱮᱫ ᱠᱚᱣᱟ ᱱᱚᱝᱠᱟ ᱠᱚ ᱡᱟᱞᱮ ᱛᱷᱟᱞᱮ ᱠᱟᱱᱟ᱾ ᱟᱫᱚ ᱴᱷᱟᱹᱠᱩᱨ ᱴᱷᱮᱱᱮ ᱱᱮᱦᱚᱨᱚᱜ ᱠᱟᱱᱟ ᱡᱮ, "ᱴᱷᱟᱹᱠᱩᱨ, ᱱᱩᱠᱩ ᱫᱚ ᱟᱞᱟᱝ ᱨᱮᱱ ᱜᱮᱛᱚ ᱯᱚᱯᱚᱝᱜᱚᱲᱟ, ᱟᱞᱟᱝ ᱨᱮᱱ ᱜᱮ ᱦᱚᱯᱚᱱ, ᱱᱩᱠᱩ ᱫᱚ ᱟᱞᱚᱢ ᱜᱚᱡ ᱠᱚᱣᱟ, ᱱᱩᱠᱩ ᱫᱚ ᱵᱟᱧᱪᱟᱣ ᱫᱚᱦᱚ ᱠᱚᱢ, ᱟᱢᱟᱜ ᱫᱟᱜ ᱫᱚ ᱥᱟᱸᱭ ᱛᱟᱢ, ᱟᱢᱟᱜ ᱫᱟᱜ ᱫᱚ ᱟᱹᱥᱩᱲ ᱛᱟᱢ᱾ ᱟᱫᱚ ᱴᱷᱟᱹᱠᱩᱨ ᱢᱟᱭ ᱚᱱᱠᱟᱭ ᱡᱟᱹᱲᱤ ᱟᱠᱟᱫ, ᱪᱤᱠᱟᱹᱛᱮᱭ ᱟᱹᱥᱩᱲᱟ? ᱱᱤᱨᱫᱤᱥᱴᱚ ᱟᱠᱟᱱᱟ ᱵᱚᱸᱜᱟᱱᱟᱜ ᱡᱤᱱᱤᱥ, ᱵᱚᱸᱜᱟᱣᱟᱜ ᱡᱤᱱᱤᱥ᱾ ᱚᱱᱟᱛᱮ ᱟᱫᱚ ᱱᱩᱭ ᱴᱷᱟᱹᱠᱨᱟᱹᱱᱮ ᱢᱮᱛᱟᱭ ᱠᱟᱱᱟ ᱡᱮ, "ᱴᱷᱤᱠ ᱟᱪᱷᱮ, ᱤᱧ ᱛᱟᱦᱞᱮ ᱱᱩᱠᱩ ᱫᱚ ᱟᱢᱟᱜ ᱠᱟᱛᱷᱟ ᱡᱚᱠᱷᱚᱱ ᱵᱟᱠᱚ ᱢᱟᱱᱟᱣ ᱵᱟᱛᱟᱣ ᱮᱫᱟ, ᱟᱢᱟᱜ ᱠᱟᱛᱷᱟ ᱱᱩᱭ ᱞᱤᱴᱟᱹ ᱜᱚᱰᱮᱛᱟᱜ ᱢᱟᱫᱽᱫᱷᱚᱢ ᱛᱮ ᱱᱩᱠᱩ ᱢᱟᱱᱟᱣ ᱵᱟᱛᱟᱣ ᱤᱧ ᱢᱮᱛᱟ ᱠᱚ ᱠᱟᱱᱟ, ᱟᱨ ᱜᱩᱨᱩ ᱠᱚᱣᱟᱜ ᱠᱟᱛᱷᱟ ᱡᱟᱦᱟᱸᱭ ᱢᱮᱱ ᱦᱩᱭᱩᱜ ᱠᱟᱱᱟ, ᱩᱱᱠᱩᱣᱟᱜ ᱠᱟᱛᱷᱟ ᱠᱚᱠᱚ ᱟᱸᱡᱚᱢᱟ, ᱫᱟᱜ ᱫᱚ ᱟᱹᱥᱩᱲ ᱢᱮ᱾" ᱟᱫᱚ ᱤᱱᱟᱹᱛᱮ ᱡᱟᱭᱦᱳᱠ ᱠᱤᱪᱷᱩᱴᱟ ᱢᱚᱱᱮ ᱫᱚ ᱱᱚᱨᱚᱢᱮᱱ ᱛᱟᱭᱟ ᱴᱷᱟᱹᱠᱩᱨᱟᱜ᱾ ᱟᱫᱚ ᱚᱱᱟ ᱫᱟᱜ ᱤᱬᱤᱡ ᱞᱟᱹᱜᱤᱫ ᱛᱮ ᱱᱩᱭ ᱴᱷᱟᱹᱠᱨᱟᱹᱱ ᱫᱚ ᱟᱨᱦᱚᱸ ᱫᱟᱜ ᱮ ᱡᱟᱹᱲᱤ ᱠᱮᱫᱟ᱾ ᱱᱩᱭ ᱫᱚ ᱥᱮᱸᱜᱮᱞ ᱫᱟᱜ, ᱚᱱᱟ ᱥᱮᱸᱜᱮᱞ ᱤᱬᱤᱡ ᱞᱟᱹᱜᱤᱫ ᱛᱮ ᱫᱟᱜ ᱮ ᱡᱟᱹᱲᱤ ᱠᱮᱫᱟ᱾ ᱦᱩᱰᱩᱨ ᱵᱤᱡᱽᱞᱤ ᱟᱛᱮᱫ ᱱᱩᱭ ᱦᱚᱸᱭ ᱯᱷᱮᱰ ᱠᱮᱫᱟ ᱫᱟᱜ᱾ ᱟᱫᱚ ᱵᱟᱹᱭ ᱵᱟᱹᱭ ᱛᱮ ᱫᱟᱜ ᱫᱚ ᱤᱬᱤᱡ ᱮᱱᱟ᱾ ᱤᱬᱤᱡ ᱮᱱᱛᱮ ᱱᱩᱭ ᱛᱟᱭᱚᱢ ᱛᱮᱫᱚ ᱱᱩᱭ ᱴᱷᱟᱹᱠᱩᱨ 12 ᱜᱚᱴᱟᱝ ᱜᱩᱨᱩ ᱱᱚᱣᱟ ᱫᱷᱟᱹᱨᱛᱤ ᱯᱩᱨᱤ ᱛᱮᱭ ᱠᱩᱞ ᱠᱮᱫ ᱠᱚᱣᱟ᱾ ᱠᱩᱞ ᱠᱮᱫ ᱠᱚᱣᱟᱭ ᱪᱮᱫᱟᱜ? ᱚᱱᱮ ᱡᱮ ᱱᱩᱠᱩ ᱥᱮᱸᱜᱮᱞ ᱫᱟᱜ ᱛᱮᱠᱚ ᱡᱟᱞᱮ ᱛᱷᱟᱞᱮ ᱞᱮᱱ, ᱦᱚᱲᱢᱚ ᱠᱚ ᱵᱟᱹᱲᱤᱡ ᱟᱠᱟᱱ ᱛᱟᱠᱚ, ᱨᱳᱜᱽ ᱵᱤᱜᱷᱤᱱ ᱛᱮ ᱵᱟᱹᱲᱤᱡ ᱟᱠᱟᱱ ᱛᱟᱠᱚ, ᱥᱟᱶᱛᱮ ᱱᱩᱭ ᱫᱚ ᱡᱤᱵᱟᱱᱩ ᱦᱚᱸ, ᱵᱷᱟᱭᱨᱟᱥ, ᱡᱟᱦᱟᱸ ᱯᱩᱦᱩ, ᱟᱵᱚ ᱯᱩᱦᱩ ᱠᱟᱛᱷᱟ ᱵᱚᱱ ᱟᱸᱡᱚᱢᱮᱫ, ᱩᱱᱠᱩ ᱯᱩᱦᱩ ᱠᱚᱦᱚᱸᱭ ᱠᱩᱞ ᱞᱮᱫ ᱠᱚᱣᱟ᱾ ᱱᱩᱠᱩᱣᱟᱜ ᱦᱚᱲᱢᱚ ᱴᱷᱤᱠ ᱞᱟᱹᱜᱤᱫ ᱛᱮ ᱱᱩᱠᱩ 12 ᱜᱚᱴᱟᱝ ᱜᱩᱨᱩᱭ ᱠᱩᱞ ᱠᱮᱫ ᱠᱚᱣᱟ, ᱵᱤᱵᱷᱤᱱᱱᱚ ᱨᱚᱠᱚᱢ ᱨᱟᱱ ᱠᱚ ᱟᱛᱮᱫ᱾ ᱟᱨ ᱚᱱᱟ ᱨᱟᱱ ᱜᱮ ᱟᱵᱚ ᱫᱚ ᱚᱱᱟ ᱵᱮᱞ ᱵᱚᱨᱚᱱ ᱯᱚᱨᱮᱨ ᱫᱤᱱ ᱦᱤᱞᱳᱜ ᱠᱷᱚᱱ ᱫᱤᱥᱚᱢ ᱫᱤᱥᱚᱢ ᱵᱚᱱ ᱟᱥᱮᱱᱟ, ᱟᱹᱛᱩ ᱟᱹᱛᱩ ᱵᱚᱱ ᱟᱥᱮᱱᱟ, ᱚᱲᱟᱜ ᱚᱲᱟᱜ ᱵᱚᱱ ᱟᱥᱮᱱᱟ, ᱡᱟᱛᱮ ᱱᱩᱠᱩ ᱢᱟᱱᱣᱟ ᱠᱚ ᱴᱷᱤᱠ ᱠᱚ ᱛᱟᱦᱮᱱ᱾